ᱡᱚᱦᱟᱨ ᱜᱮ ᱥᱟᱱᱟᱢ ᱠᱚ, ᱥᱟᱹᱜᱩᱱ ᱥᱮᱛᱟᱜ ᱥᱟᱶᱛᱮ ᱥᱟᱹᱜᱩᱱ ᱢᱟ᱾ ᱟᱨ ᱛᱮᱦᱮᱧ ᱫᱚ ᱥᱮᱛᱟᱜ ᱥᱮᱛᱟᱜ ᱜᱮ ᱦᱟᱸᱜ ᱵᱞᱚᱜ ᱵᱮᱱᱟᱣ ᱦᱩᱭᱩᱜ ᱠᱟᱱᱟ᱾ ᱫᱤᱱᱟᱹᱢ ᱜᱮ ᱥᱮᱛᱟᱜ ᱥᱮᱛᱟᱜ ᱜᱮ ᱵᱞᱚᱜ ᱵᱮᱱᱟᱣ ᱦᱩᱭᱩᱜᱼᱟ᱾ ᱦᱚᱞᱟ ᱞᱮᱠᱟ ᱜᱮ ᱟᱹᱰᱤ ᱯᱷᱟᱨᱪᱟ ᱯᱷᱟᱹᱨᱪᱤ ᱫᱤᱱ ᱢᱮᱱᱟᱜ ᱛᱟᱵᱚᱱᱟ᱾ ᱟᱨ ᱱᱩᱭ ᱫᱚ ᱯᱩᱨᱟᱹ ᱦᱩᱭᱩ ᱥᱟᱢᱴᱟᱣ ᱠᱟᱱᱛᱮ ᱦᱚᱸᱜᱼᱚᱭ ᱯᱮ ᱧᱮᱞᱮᱫ ᱛᱟᱭᱟ, ᱪᱟᱣᱞᱮ ᱟᱹᱨᱩᱵ ᱦᱮᱡ ᱞᱮᱱ ᱛᱟᱦᱮᱸᱫ᱾ ᱱᱚᱛᱮᱧ ᱢᱮᱛᱟᱭ ᱠᱟᱱᱟ, "ᱫᱮᱞᱟ ᱥᱟᱱᱟᱢ ᱠᱚᱜᱮ ᱡᱚᱦᱟᱨ ᱟᱠᱚ ᱢᱮ, ᱡᱚᱦᱟᱨ ᱟᱠᱚ ᱢᱮ ᱱᱚᱛᱮ ᱠᱟᱹᱴᱤᱡ᱾" ᱦᱮᱸ, ᱱᱩᱭᱟᱜ ᱡᱚᱦᱟᱨ ᱫᱚ ᱱᱚᱝᱠᱟᱱ ᱜᱮᱛᱟᱭᱟ ᱦᱟᱸᱜ᱾ ᱟᱨ ᱦᱚᱸᱜᱼᱚ ᱱᱚᱝᱠᱟ ᱥᱮᱛᱟᱜ ᱥᱮᱛᱟᱜ ᱜᱮ ᱵᱷᱟᱹᱭ ᱫᱟᱠᱟ ᱠᱚᱞᱮ ᱪᱚᱸᱫᱟ ᱟᱠᱟᱫᱟ᱾ ᱟᱨ ᱢᱮᱨᱚᱢ ᱠᱚᱫᱚ ᱛᱤᱱᱟᱹᱜ ᱜᱟᱱ ᱜᱚᱲᱟ ᱠᱷᱚᱱᱟᱜ ᱫᱚ ᱡᱷᱚᱛᱚᱧ ᱩᱰᱩᱠ ᱪᱟᱵᱟ ᱠᱮᱫ ᱠᱚᱣᱟ᱾ ᱩᱰᱩᱠ ᱠᱟᱛᱮᱫ ᱦᱟᱱᱛᱮ ᱨᱮ ᱦᱟᱸᱜ ᱥᱤᱛᱩᱝ ᱨᱤᱧ ᱤᱫᱤ ᱟᱠᱟᱫ ᱠᱚᱣᱟ᱾ ᱛᱮᱦᱮᱧ ᱫᱚ ᱟᱹᱰᱤ ᱥᱮᱛᱟᱜ ᱠᱷᱚᱱᱟᱜ ᱜᱮ ᱦᱟᱸᱜ ᱵᱮᱲᱟ ᱛᱟᱨᱟᱥᱤᱧ ᱧᱮᱧᱟᱢ ᱟᱠᱟᱱ ᱛᱟᱵᱚᱱᱟ᱾ ᱦᱚᱞᱟ ᱫᱚ ᱚᱱᱠᱟ ᱫᱚ ᱵᱟᱭ ᱧᱮᱧᱟᱢ ᱞᱮᱱᱟ, ᱠᱟᱹᱴᱤᱡ ᱫᱮᱨᱤ ᱞᱮᱫᱟᱭ᱾ ᱟᱫᱚ ᱱᱤᱢᱱᱚ ᱪᱟᱯ ᱡᱟᱦᱟᱸ ᱚᱭᱮᱫᱟᱨ ᱛᱟᱦᱮᱸ ᱠᱟᱱᱟ, ᱚᱱᱟᱴᱟᱜ ᱫᱚ ᱯᱩᱨᱟᱹᱴᱟᱜ ᱜᱮ ᱠᱟᱴᱟᱣ ᱩᱛᱟᱹᱨ ᱟᱠᱟᱱᱟ ᱦᱟᱸᱜ᱾ ᱛᱮᱦᱮᱧᱟᱜ ᱨᱤᱢᱤᱞ ᱫᱚ ᱯᱩᱨᱟᱹ ᱯᱷᱟᱨᱪᱟ ᱜᱮ ᱛᱟᱵᱚᱱᱟ᱾ ᱟᱨ ᱱᱚᱰᱮ ᱫᱚ ᱟᱹᱰᱤ ᱞᱮᱴ ᱫᱷᱟᱨᱟ ᱛᱮᱜᱮ ᱦᱟᱸᱜ ᱠᱷᱟᱡ ᱥᱤᱛᱩᱝ ᱫᱚ ᱦᱤᱡᱩᱜ ᱛᱟᱞᱮᱭᱟ, ᱟᱹᱰᱤ ᱞᱮᱴ ᱫᱷᱟᱨᱟ ᱛᱮᱜᱮ ᱦᱤᱡᱩᱜᱼᱟ, ᱪᱮᱫᱟᱜ ᱥᱮ ᱢᱟᱨᱟᱝ ᱢᱟᱨᱟᱝ ᱫᱟᱨᱮ ᱠᱚ ᱢᱮᱱᱟᱜᱼᱟ᱾ ᱱᱚᱰᱮ ᱫᱚ ᱟᱹᱰᱤ ᱢᱟᱨᱟᱝ ᱢᱟᱨᱟᱝ ᱫᱟᱨᱮ ᱠᱚ ᱢᱮᱱᱟᱜ ᱛᱟᱞᱮᱭᱟ᱾ ᱦᱚᱸᱜᱼᱚᱭ ᱱᱚᱰᱮ ᱟᱹᱰᱤ ᱢᱟᱨᱟᱝ, ᱪᱮᱫ ᱠᱚ ᱞᱟᱹᱭᱟ ᱠᱚ, ᱠᱳᱫ ᱫᱟᱨᱮ, ᱥᱚ ᱫᱟᱨᱮ ᱠᱟᱱᱟ, ᱟᱹᱰᱤ ᱢᱟᱨᱟᱝ ᱢᱟᱨᱟᱝ᱾ ᱟᱨ ᱦᱚᱸᱜᱼᱚ ᱱᱚᱣᱟ ᱯᱟᱦᱴᱟ ᱨᱮᱫᱚ ᱦᱟᱸᱜ ᱠᱷᱟᱡ ᱟᱹᱰᱤ ᱞᱚᱜᱚᱱ ᱫᱷᱟᱨᱟ ᱜᱮ ᱦᱟᱸᱜ ᱥᱤᱛᱩᱝ ᱵᱟᱡᱟᱣ ᱜᱚᱫᱚᱜᱼᱟ᱾ ᱟᱨ ᱱᱚᱛᱮ ᱠᱷᱚᱱᱟᱜ ᱡᱟᱦᱟᱸ ᱵᱮᱲᱟ ᱠᱟᱱᱟ ᱥᱮ ᱵᱮᱲᱟᱭ ᱨᱟᱠᱟᱵᱼᱟ, ᱱᱚᱛᱮ ᱠᱷᱚᱱᱟᱜ ᱫᱚ ᱦᱟᱸᱜ ᱯᱩᱨᱟᱹ ᱤᱭᱟᱹ ᱫᱟᱨᱮ ᱠᱚ ᱢᱮᱱᱟᱜᱼᱟ, ᱢᱟᱫ ᱫᱟᱨᱮ ᱠᱚ ᱢᱮᱱᱟᱜᱼᱟ᱾ ᱟᱨ ᱚᱱᱟ ᱠᱟᱨᱚᱱ ᱛᱮᱜᱮ ᱦᱟᱸᱜ ᱛᱟᱨᱟᱥᱴᱟᱜ ᱫᱚ ᱟᱹᱰᱤ ᱞᱮᱴ ᱛᱮᱜᱮ ᱦᱤᱡᱩᱜᱼᱟ᱾ ᱛᱚᱠᱷᱚᱱ ᱚᱱᱟ ᱢᱟᱫ ᱫᱟᱨᱮ ᱵᱟᱭ ᱚᱵᱷᱟᱨ ᱯᱟᱨᱚᱢ, ᱛᱚᱵᱮ ᱟᱱᱟᱜ ᱦᱟᱸᱜ ᱛᱟᱨᱟᱥ ᱠᱚᱫᱚ ᱵᱟᱭ ᱦᱤᱡᱩᱜᱼᱟᱭ᱾ ᱟᱨ ᱱᱚᱛᱮ ᱠᱷᱚᱱᱟᱜ ᱮ ᱦᱤᱡᱩᱜ ᱠᱟᱱ ᱛᱟᱵᱚᱱᱟ᱾ ᱪᱮᱫ ᱛᱟᱢ ᱚᱱᱟ ᱨᱮᱫᱚ ᱛᱟᱭᱱᱚᱢ ᱫᱷᱟᱨᱮ? ᱵᱚᱥᱛᱟ ᱜᱩᱨᱤᱡ ᱤᱧ ᱜᱤᱰᱤᱭᱮᱫᱟ᱾ ᱜᱩᱨᱤᱡ ᱮ ᱜᱤᱰᱤᱭᱮᱫᱟ᱾ ᱵᱚᱥᱛᱟᱭ ᱥᱟᱵ ᱠᱟᱣᱱᱟᱭ, ᱜᱩᱨᱤᱡ ᱠᱚᱭ ᱜᱤᱰᱤᱭᱮᱫᱟᱭ, ᱴᱷᱩᱠ ᱴᱷᱟᱠ ᱠᱟᱹᱢᱤ ᱟᱠᱟ ᱜᱮ ᱢᱮᱱᱟᱭᱟ ᱥᱟᱨᱟ ᱜᱷᱟᱹᱲᱤ ᱟᱨᱠᱤ᱾ ᱱᱩᱭ ᱫᱚ ᱦᱟᱱᱟ ᱱᱟᱣᱟᱭ ᱠᱟᱹᱢᱤᱭᱟᱭ, ᱥᱟᱨᱟ ᱜᱷᱟᱹᱲᱤ ᱜᱮ ᱛᱟᱦᱮᱱᱟᱭ ᱵᱟᱝ᱾ ᱱᱚᱣᱟ ᱠᱚᱨᱮ ᱡᱚᱜ ᱮᱫ ᱛᱟᱦᱮᱸᱫ, ᱱᱚᱰᱮ ᱡᱚᱜ ᱥᱟᱯᱷᱟ ᱠᱮᱫᱟᱭ, ᱫᱚᱢᱮ ᱥᱟᱠᱟᱢ ᱧᱩᱨ ᱟᱠᱟᱱᱟ ᱱᱚᱣᱟ ᱫᱟᱨᱮ ᱨᱮᱱᱟᱜ᱾ ᱢᱚᱴᱟᱢᱩᱴᱤ ᱫᱚᱢᱮ ᱥᱟᱠᱟᱢ ᱠᱚ ᱧᱩᱨᱩᱜᱼᱟ, ᱱᱚᱣᱟ ᱠᱚᱜᱮ ᱴᱩᱠ ᱴᱟᱠ ᱮ ᱡᱚᱜ ᱵᱟᱲᱟᱭᱟ ᱵᱟᱝ ᱥᱮ ᱪᱤᱠᱟᱹ? ᱦᱟᱱᱟ ᱠᱚᱧ ᱡᱚᱜᱟ, ᱱᱚᱣᱟ ᱠᱚᱧ ᱡᱚᱜᱟ᱾ ᱦᱮᱸ, ᱟᱨ ᱱᱩᱭᱟᱜ ᱠᱟᱹᱢᱤ ᱠᱚᱫᱚ ᱱᱚᱝᱠᱟ ᱠᱷᱩᱪᱨᱟᱹ ᱠᱷᱩᱪᱨᱟᱹ ᱠᱟᱹᱢᱤ ᱛᱟᱦᱮᱱ ᱛᱟᱭᱟ᱾ ᱦᱟᱱᱟ ᱱᱟᱣᱟ ᱠᱚᱭ ᱠᱟᱹᱢᱤ ᱵᱟᱲᱟᱭᱟ ᱦᱟᱸᱜ᱾ ᱟᱨ ᱱᱚᱰᱮ ᱫᱚ ᱢᱟᱫ ᱥᱟᱦᱟᱱ ᱛᱮ ᱦᱟᱸᱜ ᱠᱷᱟᱡ ᱥᱮᱸᱜᱮᱞ ᱤᱧ ᱡᱩᱞ ᱟᱛᱟᱵᱚᱱ ᱠᱟᱱᱟ᱾ ᱱᱚᱜᱼᱚᱭ ᱱᱚᱰᱮ ᱥᱮᱸᱜᱮᱞ ᱦᱚᱸ, ᱫᱟᱠᱟ ᱦᱚᱸᱞᱮ ᱪᱚᱸᱫᱟ ᱩᱛᱟᱹᱨ ᱠᱮᱫᱟ, ᱥᱮᱛᱟᱜ ᱨᱮᱜᱮ ᱞᱮ ᱪᱚᱸᱫᱟ ᱟᱠᱟᱫᱟ ᱦᱟᱸᱜ᱾ ᱱᱚᱛᱮ ᱠᱷᱚᱱᱟᱜ ᱫᱚ ᱟᱹᱰᱤ ᱢᱟᱨᱥᱟᱞ ᱥᱟᱺᱦᱤᱡ ᱜᱮ ᱵᱮᱲᱟᱭ ᱨᱟᱠᱟᱵ ᱟᱠᱟᱱ ᱛᱟᱵᱚᱱᱟ᱾ ᱱᱚᱜᱼᱚᱭ ᱱᱚᱝᱠᱟ ᱟᱹᱰᱤ ᱢᱟᱨᱥᱟᱞ ᱥᱟᱺᱦᱤᱡ ᱜᱮ ᱨᱟᱠᱟᱵ ᱟᱠᱟᱱᱟᱭ᱾ ᱟᱨ ᱱᱩᱭ ᱫᱚ ᱯᱤᱴᱷᱟᱹ ᱡᱚᱢ ᱡᱚᱢ ᱛᱮ ᱱᱚᱛᱮ ᱦᱤᱡᱩᱜ ᱠᱟᱱᱟᱭ᱾ ᱪᱮᱫ ᱠᱟᱱ ᱛᱟᱢᱟ? ᱫᱮᱞᱟ ᱥᱮ ᱧᱮᱞ ᱛᱟᱢ, ᱧᱮᱞ ᱛᱟᱢᱟ ᱞᱮ, ᱫᱮᱞᱟ ᱥᱮ᱾ ᱪᱮᱫ ᱠᱟᱱ ᱛᱟᱢᱟ ᱢᱟᱥᱮ ᱞᱟᱹᱭ ᱛᱟᱢ? ᱪᱮᱫ ᱯᱤᱴᱷᱟᱹ ᱥᱮ ᱪᱮᱫ? ᱰᱤᱢ ᱴᱳᱥ᱾ ᱰᱤᱢ ᱴᱳᱥ? ᱚᱠᱚᱭ ᱵᱮᱱᱟᱣ ᱠᱟᱫᱟ? ᱦᱮᱸ? ᱰᱤᱢ ᱴᱳᱥ ᱟᱹᱰᱤ ᱥᱤᱵᱤᱞ ᱜᱮᱭᱟ᱾ ᱢᱚᱱᱟ, ᱢᱟᱥᱮ, ᱢᱟᱥᱮ, ᱢᱚᱱᱟ ᱫᱚ ᱚᱠᱟᱭᱮᱱᱟ? ᱪᱮᱫ ᱠᱟᱱ ᱛᱟᱢᱟ ᱟᱢᱟᱜ ᱦᱚᱸ? ᱞᱟᱹᱭ ᱛᱟᱵᱤᱱ, ᱪᱮᱫ ᱠᱟᱱ ᱛᱟᱵᱤᱱᱟ? ᱟᱢ ᱦᱚᱸ ᱱᱚᱛᱮ ᱦᱤᱡᱩᱜ ᱢᱮ ᱱᱚᱛᱮ᱾ ᱰᱤᱢ ᱴᱳᱥᱴ ᱠᱤᱱ ᱡᱚᱢ ᱮᱫᱟ ᱥᱮᱛᱟᱜ ᱨᱮᱜᱮ᱾ ᱥᱮᱛᱟᱜ ᱯᱟᱭᱟᱨ ᱨᱮᱜᱮ ᱰᱤᱢ ᱴᱳᱥᱴ᱾ ᱟᱨ ᱟᱹᱞᱩᱧ ᱜᱮᱫ ᱛᱟᱵᱚᱱᱟ ᱟᱨ ᱯᱩᱨᱟᱹᱭᱤᱧ ᱜᱮᱫᱟ᱾ ᱟᱹᱞᱩ ᱟᱨ ᱯᱩᱨᱟᱹᱭ ᱟᱨ ᱥᱩᱠᱟᱹ ᱢᱮᱱᱟᱜ ᱠᱚᱣᱟ, ᱱᱩᱠᱩ ᱜᱮ ᱦᱟᱸᱜ ᱛᱮᱦᱮᱧ ᱫᱚ ᱩᱛᱩ ᱦᱩᱭᱩᱜ᱾ ᱫᱟᱠᱟ ᱦᱮᱰᱮᱡ ᱟᱠᱟᱱᱟ᱾ ᱫᱟᱠᱟ ᱦᱚᱸ ᱦᱮᱰᱮᱡ ᱟᱠᱟᱱ ᱛᱟᱞᱮᱭᱟ᱾ ᱫᱟᱠᱟ ᱛᱩᱱᱩᱢᱟᱜ ᱢᱮ, ᱡᱟᱹᱜᱼᱟ᱾ ᱟᱹᱞᱩ ᱫᱩᱧ ᱪᱷᱤᱞᱟᱹᱣ ᱦᱩᱭ ᱠᱮᱫ ᱛᱟᱵᱚᱱᱟ ᱱᱚᱜᱼᱚᱭ᱾ ᱟᱨᱤᱧ ᱜᱮᱫᱟ ᱦᱟᱸᱜ, ᱡᱮᱞᱮᱧ ᱡᱮᱞᱮᱧ ᱤᱧ ᱜᱮᱫᱟ᱾ ᱵᱟᱨᱭᱟ ᱠᱷᱟᱱ ᱜᱮᱛᱚ ᱦᱩᱭᱩᱜᱼᱟ ᱵᱟᱝ? ᱱᱤᱝᱠᱟᱹ ᱡᱮᱞᱮᱧ ᱡᱮᱞᱮᱧ᱾ ᱤᱥᱤᱱ ᱟᱠᱟᱱᱟ ᱫᱟᱠᱟ᱾ ᱟᱨᱮ ᱥᱩᱱᱩᱡ ᱩᱰᱩᱠᱚᱜ ᱠᱟᱱ ᱛᱟᱢᱟ᱾ ᱥᱩᱱᱩᱡ ᱜᱮ ᱵᱟᱝ ᱵᱚᱱᱫᱚ ᱟᱠᱟᱱ ᱛᱟᱭᱟ, ᱨᱟᱱ ᱠᱚ ᱴᱷᱤᱠ ᱴᱷᱟᱠ ᱜᱮ, ᱨᱩᱣᱟᱹ ᱠᱚᱫᱚ ᱪᱟᱵᱟ ᱟᱠᱟᱱ ᱛᱟᱭᱟ᱾ ᱟᱨ ᱱᱟᱥᱮ ᱫᱷᱟᱨᱟ ᱥᱩᱱᱩᱡ ᱛᱟᱦᱮᱸ ᱠᱟᱱ ᱛᱟᱭ ᱛᱟᱦᱮᱸᱫ᱾ ᱵᱟᱝ, ᱱᱚᱛᱮ ᱟᱞᱚᱢ ᱞᱟᱲᱟᱣᱤᱧᱟ, ᱜᱮᱫ ᱦᱚᱪᱚᱧᱟᱢ᱾ ᱟᱹᱞᱩᱧ ᱜᱮᱫ ᱫᱟ ᱥᱮ ᱦᱚᱭᱚᱣᱟᱜ ᱛᱤᱧ᱾ ᱫᱟᱠᱟ ᱦᱚᱸ ᱦᱮᱰᱮᱡ ᱮᱱ ᱛᱟᱞᱮᱭᱟ᱾ ᱟᱨ ᱱᱚᱛᱮ ᱤᱧ ᱟᱱᱟᱡᱽ ᱤᱧ ᱜᱮᱫ ᱫᱟ, ᱟᱹᱞᱩᱧ ᱜᱮᱫᱟ ᱟᱨ ᱯᱩᱨᱟᱹᱭᱤᱧ ᱜᱮᱫᱟ᱾ ᱛᱮᱦᱮᱧ ᱫᱚ ᱟᱹᱞᱩ, ᱯᱩᱨᱟᱹᱭ ᱟᱨ ᱤᱭᱟᱹ ᱛᱟᱞᱮ, ᱪᱮᱫ ᱠᱚ ᱢᱮᱱᱟ, ᱥᱩᱠᱟᱹ ᱦᱟᱹᱠᱩ ᱞᱮ ᱩᱛᱩ ᱠᱚᱣᱟ᱾ ᱱᱚᱜᱼᱚᱭ ᱯᱩᱨᱟᱹᱭ, ᱟᱹᱞᱩ ᱟᱨ ᱥᱩᱠᱟᱹ ᱦᱟᱹᱠᱩ᱾ ᱯᱩᱨᱟᱹᱭ, ᱟᱹᱞᱩ ᱟᱨ ᱚᱱᱟ ᱢᱤᱪᱲᱤ ᱛᱮᱫ ᱫᱚ ᱡᱚᱛᱚᱧ ᱢᱮᱥᱟ ᱥᱮ ᱵᱟᱝ? ᱛᱮᱦᱮᱧ ᱫᱚ ᱜᱮᱫ ᱦᱩᱭ ᱟᱠᱟᱱᱟ ᱠᱷᱟᱡ ᱟᱹᱞᱩ ᱟᱨ ᱯᱩᱨᱟᱹᱭ ᱢᱮᱱᱟᱜᱼᱟ, ᱟᱨ ᱥᱩᱠᱟᱹ ᱦᱟᱹᱠᱩ ᱢᱮᱥᱟ ᱠᱟᱛᱮ ᱞᱮ ᱩᱛᱩᱭᱟ᱾ ᱫᱟᱠᱟ ᱦᱚᱸ ᱯᱩᱨᱟᱹ ᱦᱮᱰᱮᱡ ᱩᱛᱟᱹᱨ ᱟᱠᱟᱱ ᱛᱟᱞᱮᱭᱟ᱾ ᱱᱤᱭᱟᱹ ᱠᱚᱴᱟ ᱫᱤᱱ ᱱᱩᱠᱩᱣᱟᱜ ᱢᱩ ᱠᱷᱚᱱᱟᱜ ᱫᱚ ᱢᱚᱴᱟᱢᱩᱴᱤ ᱞᱮᱛᱟᱲ ᱜᱮ ᱪᱮᱫ ᱩᱰᱩᱠᱚᱜ ᱠᱟᱱᱟ? ᱜᱷᱤ, ᱰᱟᱞᱰᱟ ᱜᱷᱤ᱾